ᱛᱮ ᱟᱢ ᱪᱮᱫ ᱮᱢ ᱪᱤᱠᱟᱹᱭᱟ? ᱚᱠᱟᱴᱟᱜ ᱨᱟᱥᱛᱟᱢ ᱟᱯᱱᱟᱭᱟ? ᱟᱹᱰᱤ ᱪᱤᱱᱛᱟᱹ ᱨᱮᱢ ᱧᱩᱨ ᱟᱠᱟᱱᱟ? ᱛᱚ ᱫᱮᱞᱟ, ᱞᱟᱥᱴ ᱯᱚᱨᱡᱚᱱᱛᱚ ᱱᱤᱭᱟᱹ ᱵᱷᱤᱰᱤᱭᱳ ᱨᱮᱱᱟᱜ ᱥᱚᱸᱜᱮ ᱨᱮ ᱛᱟᱦᱮᱱ ᱢᱮ᱾ ᱦᱮᱞᱳ ᱯᱷᱨᱮᱱᱰ, ᱤᱧ ᱥᱚᱯᱚᱱ ᱥᱚᱨᱮᱱ, santhalentrepreneur.com ᱨᱮ ᱟᱯᱮ ᱡᱚᱛᱚ ᱦᱚᱲ ᱥᱣᱟᱜᱚᱛ ᱤᱧ ᱮᱢᱟᱯᱮ ᱠᱟᱱᱟ᱾ ᱛᱚ ᱦᱟᱸ ᱯᱷᱨᱮᱱᱰ, ᱡᱤᱱᱫᱮᱜᱤ ᱨᱮ ᱡᱚᱛᱚ ᱦᱚᱲᱟᱜ ᱠᱤᱪᱷᱩ ᱱᱟ ᱠᱤᱪᱷᱩ ᱯᱨᱚᱵᱞᱮᱢ ᱦᱤᱡᱩᱜ ᱜᱮᱭᱟ᱾ ᱛᱚ ᱡᱮᱢᱚᱱ ᱯᱨᱚᱵᱞᱮᱢ ᱦᱤᱡᱩᱜᱼᱟ, ᱛᱮᱢᱚᱱ ᱜᱮ ᱥᱚᱞᱩᱥᱚᱱ ᱦᱚᱸ ᱢᱮᱱᱟᱜᱼᱟ᱾ ᱱᱤᱭᱟᱹ ᱥᱚᱢᱚᱭ ᱟᱢᱟᱜ ᱢᱤᱫᱴᱮᱡ ᱠᱟᱛᱷᱟ ᱪᱤᱱᱛᱟᱹ ᱦᱩᱭᱩᱜ ᱛᱟᱢᱟ ᱡᱮ ᱟᱢᱟᱜ ᱵᱚᱨᱛᱚᱢᱟᱱ ᱚᱵᱚᱥᱛᱷᱟ ᱪᱮᱫ ᱠᱟᱱᱟ, ᱟᱢ ᱵᱚᱨᱛᱚᱢᱟᱱ ᱨᱮ ᱪᱮᱫ ᱞᱮᱠᱟᱱ ᱯᱨᱚᱵᱞᱮᱢ ᱨᱮᱢ ᱧᱩᱨᱦᱟᱹ ᱟᱠᱟᱱᱟ᱾ ᱯᱷᱟᱥᱴ ᱱᱤᱭᱟᱹ ᱠᱟᱛᱷᱟ ᱪᱤᱱᱛᱟᱹ ᱦᱩᱭᱩᱜ ᱛᱟᱢᱟ᱾ ᱚᱱᱟ ᱥᱚᱸᱜᱮ ᱥᱚᱸᱜᱮ ᱛᱮ ᱱᱤᱭᱟᱹ ᱦᱚᱸ ᱪᱤᱱᱛᱟᱹ ᱦᱩᱭᱩᱜ ᱛᱟᱢᱟ ᱡᱮ ᱱᱤᱭᱟᱹ ᱯᱨᱚᱵᱞᱮᱢ ᱫᱚ ᱠᱷᱟᱹᱞᱤ ᱟᱢᱟᱜ ᱢᱚᱛᱚᱡ ᱫᱚ ᱵᱟᱝ, ᱟᱢᱟᱜ ᱞᱮᱠᱟᱱᱟᱜ ᱯᱨᱚᱵᱞᱮᱢ ᱟᱨᱦᱚᱸ ᱫᱩᱱᱤᱭᱟᱹ ᱨᱮᱱ ᱟᱭᱢᱟ ᱦᱚᱲᱟᱜ ᱢᱮᱱᱟᱜ ᱠᱟᱫᱟ᱾ ᱟᱨ ᱱᱤᱭᱟᱹ ᱯᱨᱚᱵᱞᱮᱢ ᱟᱞᱚᱢ ᱪᱤᱱᱛᱟᱹᱜᱼᱟ ᱡᱮ ᱞᱟᱭᱤᱯᱷ ᱨᱮᱱᱟᱜ ᱤᱧᱟᱹᱜ ᱡᱚᱛᱚ ᱠᱷᱚᱡ ᱦᱚᱭᱛᱳ ᱯᱟᱥᱮᱡ ᱞᱟᱹᱴᱩ ᱯᱨᱚᱵᱞᱮᱢ ᱠᱟᱱᱟ᱾ ᱱᱤᱭᱟᱹ ᱫᱚ ᱵᱟᱝ, ᱱᱤᱭᱟᱹ ᱯᱨᱚᱵᱞᱮᱢ ᱮᱠᱢᱟᱛᱨᱚ ᱟᱢᱟᱜ ᱞᱟᱭᱤᱯᱷ ᱨᱮᱱᱟᱜ ᱢᱤᱫᱴᱮᱱ ᱠᱟᱹᱴᱤᱡ ᱯᱟᱨᱟ ᱯᱨᱚᱵᱞᱮᱢ ᱠᱟᱱᱟ, ᱡᱮᱴᱟ ᱟᱢ ᱦᱚᱭᱛᱳ ᱟᱹᱰᱤ ᱞᱟᱹᱴᱩ ᱠᱟᱛᱮᱢ ᱧᱮᱞ ᱮᱫᱟ᱾ ᱟᱫᱚ ᱚᱱᱟᱛᱮ ᱟᱢ ᱥᱚᱵ ᱥᱚᱢᱚᱭ ᱱᱤᱭᱟᱹ ᱯᱨᱚᱵᱞᱮᱢ ᱠᱟᱹᱴᱤᱡ ᱟᱨ ᱠᱟᱹᱴᱤᱡ ᱱᱚᱡᱚᱨ ᱛᱮ ᱧᱮᱞ ᱢᱮ᱾ ᱱᱤᱭᱟᱹ ᱢᱩᱦᱩᱨᱛᱮ ᱟᱢᱟᱜ ᱢᱤᱫᱴᱮᱡ ᱡᱤᱱᱤᱥ ᱪᱮᱠᱟ ᱦᱩᱭᱩᱜ ᱛᱟᱢᱟ, ᱡᱮ ᱱᱤᱭᱟᱹ ᱢᱩᱦᱩᱨᱛᱮ ᱟᱢ ᱚᱲᱟᱜ ᱠᱷᱚᱡ ᱩᱰᱩᱠᱚᱜ ᱦᱩᱭᱩᱜ ᱛᱟᱢᱟ᱾ ᱠᱟᱨᱚᱱ ᱟᱢ ᱱᱤᱭᱟᱹ ᱢᱩᱦᱩᱨᱛᱮ ᱡᱩᱫᱤ ᱚᱲᱟᱜ ᱨᱮ ᱫᱩᱲᱩᱵ ᱮᱢ ᱛᱟᱦᱮᱱᱟ, ᱛᱟᱦᱚᱞᱮ ᱟᱢᱟᱜ ᱯᱨᱚᱵᱞᱮᱢ ᱟᱨᱦᱚᱸ ᱡᱟᱹᱥᱛᱤ ᱞᱮᱠᱟᱢ ᱟᱹᱭᱠᱟᱹᱣᱟ᱾ ᱠᱟᱨᱚᱱ ᱱᱤᱭᱟᱹ ᱢᱩᱦᱩᱨᱛᱮ ᱟᱢᱟᱜ ᱡᱮ ᱡᱤᱱᱤᱥᱴᱟ ᱠᱟᱹᱢᱤ ᱦᱩᱭᱩᱜ ᱛᱟᱢᱟ, ᱚᱱᱟ ᱫᱚ ᱦᱩᱭᱩᱜ ᱠᱟᱱᱟ ᱟᱢ ᱚᱲᱟᱜ ᱠᱷᱚᱡ ᱩᱰᱩᱠ ᱠᱟᱛᱮ ᱢᱟᱨᱠᱮᱴ ᱨᱮ ᱟᱹᱪᱩᱨᱚᱜ ᱦᱩᱭᱩᱜ ᱛᱟᱢᱟ, ᱚᱨᱛᱷᱟᱛ ᱟᱛᱳ ᱚᱲᱟᱜ ᱠᱷᱚᱡ ᱩᱰᱩᱠ ᱠᱟᱛᱮ ᱟᱢ ᱵᱟᱨᱦᱮ ᱨᱮ ᱟᱹᱪᱩᱨᱚᱜ ᱦᱩᱭᱩᱜ ᱛᱟᱢᱟ, ᱚᱨᱛᱷᱟᱛ ᱵᱟᱨᱦᱮ ᱨᱮᱱᱟᱜ ᱢᱟᱨᱠᱮᱴ, ᱚᱨᱛᱷᱟᱛ ᱵᱟᱨᱦᱮ ᱨᱮᱱ ᱦᱚᱲ ᱥᱟᱛᱮ ᱟᱢᱟᱜ ᱧᱟᱯᱟᱢᱚᱜ ᱫᱚᱨᱠᱟᱨ ᱠᱟᱱ ᱛᱟᱢᱟ᱾ ᱛᱚᱵᱮ ᱟᱢᱟᱜ ᱨᱤᱥᱟᱨᱪ ᱠᱟᱛᱮᱢ ᱵᱩᱡᱷᱟᱹᱣ ᱧᱟᱢᱟ ᱡᱮ ᱨᱤᱭᱮᱞ ᱨᱮ, ᱚᱨᱛᱷᱟᱛ ᱥᱟᱹᱨᱤᱜᱮ ᱟᱢᱟᱜ ᱞᱮᱠᱟᱱ ᱯᱨᱚᱵᱞᱮᱢ ᱟᱨᱦᱚᱸ ᱮᱴᱟᱜ ᱦᱚᱲᱟᱜ ᱢᱮᱱᱟᱜ ᱟᱠᱟᱫ ᱛᱟᱠᱚᱣᱟ ᱥᱮ ᱵᱟᱝ᱾ ᱛᱟᱦᱚᱞᱮ ᱡᱚᱠᱷᱚᱱ ᱜᱮ ᱨᱤᱥᱟᱨᱪ ᱠᱟᱛᱮᱢ ᱵᱩᱡᱷᱟᱹᱣ ᱧᱟᱢᱟ ᱡᱮ ᱟᱢᱟᱜ ᱞᱮᱠᱟᱱ ᱯᱨᱚᱵᱞᱮᱢ ᱟᱨᱦᱚᱸ ᱮᱴᱟᱜ ᱦᱚᱲᱟᱜ ᱢᱮᱱᱟᱜ ᱟᱠᱟᱫ ᱛᱟᱠᱚ ᱜᱮᱭᱟ, ᱛᱟᱦᱚᱞᱮ ᱚᱴᱳᱢᱮᱴᱤᱠ ᱟᱢ ᱟᱢᱟᱜ ᱚᱱᱛᱚᱨ ᱨᱮ ᱦᱟᱞᱠᱟ ᱥᱟᱢ ᱢᱮᱦᱥᱩᱥᱟ᱾ ᱚᱨᱛᱷᱟᱛ ᱛᱚᱠᱷᱚᱱ ᱜᱮᱢ ᱵᱩᱡᱷᱟᱹᱣ ᱧᱟᱢᱟ ᱡᱮ ᱦᱮᱸ, ᱤᱧᱟᱹᱜ ᱞᱮᱠᱟᱱ ᱯᱨᱚᱵᱞᱮᱢ ᱟᱨᱦᱚᱸ ᱟᱭᱢᱟ ᱢᱮᱱᱟᱜ ᱟᱠᱟᱫ ᱛᱟᱠᱚ ᱜᱮᱭᱟ, ᱚᱨᱛᱷᱟᱛ ᱤᱧᱟᱹᱜ ᱯᱨᱚᱵᱞᱮᱢ ᱫᱚ ᱥᱮᱨᱚᱠᱚᱢ ᱞᱟᱹᱴᱩ ᱯᱨᱚᱵᱞᱮᱢ ᱫᱚ ᱵᱟᱝ ᱠᱟᱱᱟ, ᱚᱨᱛᱷᱟᱛ ᱤᱧ ᱠᱷᱚᱡ ᱞᱟᱹᱴᱩ ᱞᱟᱹᱴᱩ ᱯᱨᱚᱵᱞᱮᱢ ᱟᱨᱦᱚᱸ ᱢᱮᱱᱟᱜ ᱟᱠᱟᱫ ᱛᱟᱠᱚᱣᱟ᱾ ᱚᱨᱛᱷᱟᱛ ᱛᱚᱠᱷᱚᱱ ᱟᱢ ᱚᱴᱳᱢᱮᱴᱤᱠ ᱟᱢᱟᱜ ᱢᱟᱭᱤᱱᱰ ᱨᱮ ᱥᱟᱱᱛᱤ ᱟᱹᱜᱩᱭᱟ ᱟᱨ ᱦᱟᱞᱠᱟ ᱥᱟᱢ ᱢᱮᱦᱥᱩᱥᱟ ᱟᱨ ᱠᱤᱪᱷᱩ ᱠᱚᱨᱟᱣ ᱞᱟᱹᱜᱤᱫ ᱟᱢᱮᱢ ᱪᱮᱥᱴᱟ ᱞᱟᱹᱜᱤᱫᱚᱜᱼᱟ᱾ 2 ᱱᱚᱢᱵᱚᱨ ᱡᱮ ᱡᱤᱱᱤᱥᱴᱟ ᱠᱚᱨᱟᱣ ᱦᱩᱭᱩᱜ ᱛᱟᱢᱟ, ᱚᱱᱟ ᱫᱚ ᱦᱩᱭᱩᱜ ᱠᱟᱱᱟ ᱡᱮ ᱠᱷᱟᱹᱞᱤ ᱟᱢ ᱯᱨᱚᱵᱞᱮᱢ ᱩᱫᱩᱜ ᱠᱟᱛᱮ ᱡᱩᱫᱤᱢ ᱫᱩᱲᱩᱵ ᱠᱚᱜ ᱠᱷᱟᱡ, ᱛᱟᱦᱚᱞᱮ ᱫᱚ ᱵᱟᱝ ᱦᱩᱭᱩᱜᱼᱟ᱾ ᱚᱨᱛᱷᱟᱛ 2 ᱱᱟᱢᱵᱟᱨ ᱨᱮ ᱟᱢ ᱡᱤᱱᱤᱥᱴᱟ ᱪᱮᱠᱟ ᱦᱩᱭᱩᱜ ᱛᱟᱢᱟ, ᱯᱩᱨᱟᱹ ᱟᱢᱟᱜ ᱞᱚᱠᱥᱚ ᱠᱤ ᱚᱨ ᱫᱷᱮᱭᱟᱱ ᱫᱚᱦᱚᱭ ᱦᱩᱭᱩᱜ ᱛᱟᱢᱟ᱾ ᱚᱨᱛᱷᱟᱛ ᱟᱢᱟᱜ ᱯᱷᱳᱠᱟᱥ ᱚᱠᱟ ᱥᱮᱫ ᱪᱟᱞᱟᱜ ᱠᱟᱱᱟ, ᱚᱨᱛᱷᱟᱛ ᱟᱢᱟᱜ ᱞᱚᱠᱥᱚ ᱚᱠᱟᱴᱟᱜ ᱠᱟᱱᱟ, ᱞᱟᱭᱤᱯᱷ ᱨᱮᱱᱟᱜ ᱞᱚᱠᱠᱷᱚ ᱚᱠᱟᱴᱟᱜ ᱠᱟᱱ ᱛᱟᱢᱟ, ᱚᱱᱟ ᱞᱚᱠᱥᱚ ᱠᱤ ᱚᱨ ᱟᱢᱟᱜ ᱫᱷᱮᱭᱟᱱ ᱤᱫᱤ ᱦᱩᱭᱩᱜ ᱛᱟᱢᱟ᱾ ᱠᱟᱨᱚᱱ ᱡᱤᱱᱫᱮᱜᱤ ᱨᱮᱱᱟᱜ ᱡᱩᱫᱤ ᱟᱢᱟᱜ ᱠᱳᱱᱳ ᱞᱚᱠᱥᱚ ᱵᱟᱝ ᱛᱟᱦᱮᱱ ᱛᱟᱢ ᱠᱷᱟᱡ, ᱟᱢ ᱠᱤᱱᱛᱩ ᱚᱱᱟ ᱡᱟᱭᱜᱟ ᱨᱮᱜᱮᱢ ᱛᱤᱸᱜᱩ ᱛᱟᱦᱮᱱᱟ᱾ ᱡᱮᱭᱥᱮ ᱠᱤ ᱢᱤᱫᱴᱮᱡ ᱩᱫᱟᱦᱚᱨᱚᱱ ᱤᱧ ᱮᱢ ᱞᱮᱠᱷᱟᱡ, ᱢᱟᱱ ᱞᱤᱭᱟ ᱟᱢ ᱱᱤᱛᱚᱜ ᱟᱹᱰᱤ ᱯᱨᱚᱵᱞᱮᱢ ᱨᱮᱢ ᱧᱩᱨᱦᱟᱹᱣ ᱟᱠᱟᱱᱟ, ᱟᱢ ᱵᱟᱢ ᱵᱩᱡᱽ ᱫᱟᱲᱮᱭᱟᱜ ᱠᱟᱱᱟ ᱱᱤᱭᱟᱹ ᱨᱮᱱᱟᱜ ᱥᱚᱞᱩᱥᱚᱱ ᱪᱮᱫ, ᱚᱨᱛᱷᱟᱛ ᱟᱢ ᱟᱢᱟᱜ ᱯᱨᱚᱵᱞᱮᱢ ᱠᱷᱚᱡ ᱵᱟᱢ ᱩᱰᱩᱠ ᱫᱟᱲᱮᱭᱟᱜ ᱠᱟᱱᱟ᱾ ᱛᱟᱦᱚᱞᱮ ᱯᱨᱚᱵᱞᱮᱢ ᱠᱷᱚᱱ ᱩᱰᱩᱠᱚᱜᱼᱟ ᱪᱤᱠᱟᱹᱛᱮ? ᱡᱚᱠᱷᱚᱱ ᱜᱮ ᱟᱢ ᱯᱨᱚᱵᱞᱮᱢ ᱨᱮᱢ ᱧᱩᱨᱦᱟᱹᱣ ᱟᱠᱟᱱᱟ, ᱛᱚᱠᱷᱚᱱ ᱜᱮ ᱦᱚᱭᱛᱳ ᱯᱟᱥᱟᱯᱟᱥᱤ ᱟᱨᱦᱚᱸ ᱦᱚᱲ ᱟᱢ ᱴᱷᱮᱡ ᱠᱚ ᱦᱮᱡ ᱮᱱᱟ᱾ ᱟᱵᱟᱨ ᱜᱟᱞᱢᱟᱨᱟᱣ ᱠᱟᱛᱮᱢ ᱵᱩᱡᱷᱟᱹᱣ ᱧᱟᱢ ᱠᱮᱫᱟ ᱡᱮ ᱩᱱᱠᱩ ᱦᱚᱸ ᱟᱢᱟᱜ ᱞᱮᱠᱟᱱ ᱠᱤᱪᱷᱩ ᱱᱟ ᱠᱤᱪᱷᱩ ᱯᱨᱚᱵᱞᱮᱢ ᱨᱮᱠᱚ ᱧᱩᱨᱦᱟᱹᱣ ᱟᱠᱟᱱᱟ᱾ ᱮᱵᱟᱨ ᱩᱱᱠᱩᱢ ᱧᱮᱞᱮᱫ ᱠᱚᱣᱟ ᱟᱢᱟᱜ ᱞᱮᱠᱟᱜᱮ ᱯᱨᱚᱵᱞᱮᱢ ᱨᱮᱠᱚ ᱧᱩᱨᱦᱟᱹᱣ ᱟᱠᱟᱱᱟ᱾ ᱮᱵᱟᱨ ᱢᱤᱫ ᱜᱷᱟᱹᱲᱤ ᱯᱚᱨᱮᱢ ᱧᱮᱞ ᱠᱮᱫ ᱠᱚᱣᱟ ᱩᱱᱠᱩ ᱠᱤᱱᱛᱩ ᱟᱢ ᱴᱷᱮᱡ ᱠᱷᱚᱡ ᱜᱟᱞᱢᱟᱨᱟᱣ ᱵᱟᱲᱟ ᱠᱟᱛᱮ ᱠᱚ ᱚᱪᱚᱜ ᱮᱱᱟ, ᱚᱨᱛᱷᱟᱛ ᱤᱱᱟᱹ ᱛᱟᱭᱱᱚᱢ ᱟᱠᱚ ᱪᱮᱫ ᱪᱤᱠᱟ ᱠᱚ ᱢᱮᱱᱮᱫ ᱠᱟᱱ ᱛᱟᱦᱮᱱᱟ, ᱚᱸᱰᱮ ᱠᱚ ᱚᱱᱟ ᱪᱤᱠᱟ ᱵᱟᱠᱷᱨᱟ ᱠᱚ ᱪᱟᱞᱟᱣ ᱮᱱᱟ᱾ ᱠᱤᱱᱛᱩ ᱟᱢᱟᱜ ᱠᱟᱛᱷᱟ ᱪᱤᱱᱛᱟᱹᱜ ᱢᱮ, ᱟᱢ ᱤᱱᱟᱹ ᱢᱩᱦᱩᱨᱛᱮ ᱜᱮ ᱟᱢ ᱯᱨᱚᱵᱞᱮᱢ ᱨᱮᱢ ᱧᱩᱨᱦᱟᱹᱣ ᱟᱠᱟᱱᱟ, ᱠᱤᱱᱛᱩ ᱟᱢ ᱟᱢᱟᱜ ᱞᱚᱠᱥᱚ ᱮᱠᱷᱚᱱ ᱟᱹᱣᱨᱤᱢ ᱥᱛᱷᱤᱨᱟ ᱡᱮ ᱟᱢ ᱚᱠᱟ ᱥᱮᱫ ᱮᱢ ᱪᱟᱞᱟᱜᱼᱟ ᱢᱮᱱᱛᱮ᱾ ᱵᱟᱴ ᱩᱱᱠᱩ ᱫᱚ ᱟᱠᱚᱣᱟᱜ ᱞᱚᱠᱥᱚ ᱠᱚ ᱥᱛᱷᱤᱨ ᱠᱟᱫᱟ ᱡᱮ ᱱᱤᱛᱚᱜ ᱯᱨᱚᱵᱞᱮᱢ ᱢᱟ ᱢᱮᱱᱟᱜ ᱛᱟᱵᱚᱱ ᱜᱮ ᱥᱮ ᱢᱮᱱᱟᱜ ᱛᱟᱞᱮ ᱜᱮ, ᱥᱚᱸᱜᱮ ᱥᱚᱸᱜᱮ ᱛᱮ ᱟᱨᱦᱚᱸ ᱮᱴᱟᱜ ᱥᱮᱫ ᱠᱤᱱᱛᱩ ᱪᱟᱞᱟᱜ ᱦᱩᱭᱩᱜ ᱛᱟᱞᱮᱭᱟ᱾ ᱚᱨᱛᱷᱟᱛ ᱚᱱᱟ ᱤᱭᱟᱹᱛᱮ ᱠᱤᱱᱛᱩ ᱩᱱᱠᱩ ᱯᱨᱚᱵᱞᱮᱢ ᱛᱟᱦᱮᱱ ᱛᱩᱞᱩᱡ ᱦᱚᱸ, ᱯᱨᱚᱵᱞᱮᱢ ᱟᱢᱟᱜ ᱞᱮᱠᱟ ᱢᱮᱱᱟᱜ ᱛᱩᱞᱩᱡ ᱦᱚᱸ ᱩᱱᱠᱩ ᱠᱤᱱᱛᱩ ᱮᱴᱟᱜ ᱥᱮᱫ ᱠᱚ ᱪᱟᱞᱟᱣ ᱫᱟᱲᱮ ᱠᱟᱫᱟ᱾ ᱵᱟᱴ ᱟᱢᱟᱜ ᱠᱤᱱᱛᱩ ᱮᱠᱷᱚᱱᱳ ᱯᱚᱨᱡᱚᱱᱛᱚ ᱞᱚᱠᱥᱚ ᱵᱟᱝ ᱦᱩᱭ ᱠᱟᱱ ᱠᱷᱟᱹᱛᱤᱨ ᱛᱮ ᱟᱢ ᱠᱤᱱᱛᱩ ᱚᱸᱰᱮ ᱠᱷᱚᱡ ᱜᱮ ᱵᱟᱢ ᱚᱪᱚᱜ ᱫᱟᱲᱮ ᱠᱟᱫᱟ᱾ ᱡᱚᱠᱷᱚᱱ ᱟᱢᱟᱜ ᱠᱤᱪᱷᱩ ᱱᱟ ᱠᱤᱪᱷᱩ ᱞᱚᱠᱥᱚ ᱩᱰᱩᱠᱚᱜ ᱛᱟᱢᱟ, ᱛᱚᱠᱷᱚᱱ ᱠᱤᱱᱛᱩ ᱟᱢ ᱚᱱᱟ ᱯᱨᱚᱵᱞᱮᱢ ᱠᱷᱚᱱ ᱩᱰᱩᱠᱚᱜᱼᱟ᱾ ᱚᱱᱟ ᱯᱨᱚᱵᱞᱮᱢ ᱢᱩᱦᱩᱨᱛᱮ ᱟᱢ ᱡᱩᱫᱤ ᱮᱴᱟᱜ ᱥᱮᱫ ᱪᱟᱞᱟᱜ ᱨᱮᱱᱟᱜ ᱞᱚᱠᱥᱚᱢ ᱫᱚᱦᱚ ᱞᱮᱠᱷᱟᱡ, ᱦᱚᱭᱛᱳ ᱦᱟᱱᱛᱮᱧ ᱪᱟᱞᱟᱜᱼᱟ, ᱛᱚ ᱚᱴᱳᱢᱮᱴᱤᱠ ᱠᱤᱱᱛᱩ ᱟᱢᱟᱜ ᱚᱱᱟ ᱯᱨᱚᱵᱞᱮᱢ ᱠᱷᱚᱡ ᱵᱟᱹᱭ ᱵᱟᱹᱭᱛᱮ ᱨᱟᱦᱟᱛᱮᱢ ᱧᱟᱢᱟ᱾ ᱚᱱᱠᱟᱜᱮ ᱞᱟᱭᱤᱯᱷ ᱨᱮᱦᱚᱸ ᱟᱢᱟᱜ ᱠᱳᱱᱳ ᱱᱟ ᱠᱳᱱᱳ ᱯᱨᱚᱵᱞᱮᱢ ᱨᱮ ᱡᱚᱠᱷᱚᱱᱮᱢ ᱧᱩᱨᱦᱟᱹᱣ ᱠᱟᱱᱟ, ᱛᱚᱠᱷᱚᱱ ᱚᱴᱳᱢᱮᱴᱤᱠ ᱟᱭᱢᱟ ᱦᱚᱲᱟᱜ ᱠᱟᱛᱷᱟ ᱟᱸᱡᱚᱢ ᱠᱟᱛᱮ ᱡᱚᱠᱷᱚᱱ ᱦᱟᱞᱠᱟ ᱥᱟᱢ ᱢᱮᱦᱥᱩᱥᱟ, ᱛᱚᱠᱷᱚᱱ ᱫᱷᱤᱨᱮ ᱫᱷᱤᱨᱮ ᱡᱚᱠᱷᱚᱱ ᱟᱢ ᱟᱢᱟᱜ ᱞᱚᱠᱥᱚ, ᱞᱟᱭᱤᱯᱷ ᱨᱮᱱᱟᱜ ᱞᱚᱠᱥᱚ ᱠᱤ ᱚᱨᱮᱢ ᱪᱮᱥᱴᱟᱭᱟ ᱪᱟᱞᱟᱜ ᱨᱮᱱᱟᱜ, ᱛᱚᱠᱷᱚᱱ ᱠᱤᱱᱛᱩ ᱟᱢᱟᱜ ᱞᱚᱠᱥᱚ ᱥᱮᱫ ᱜᱮ ᱵᱟᱹᱭ ᱵᱟᱹᱭ ᱛᱮᱢ ᱛᱟᱲᱟᱢᱟ᱾ ᱟᱨ ᱡᱚᱠᱷᱚᱱ ᱵᱟᱹᱭ ᱵᱟᱹᱭ ᱛᱮ ᱞᱚᱠᱥᱚ ᱥᱮᱫ ᱮᱢ ᱛᱟᱲᱟᱢ ᱤᱫᱤᱭᱟ, ᱛᱚᱠᱷᱚᱱ ᱠᱤᱱᱛᱩ ᱟᱢᱟᱜ ᱯᱨᱚᱵᱞᱮᱢ ᱵᱟᱹᱭ ᱵᱟᱹᱭ ᱛᱮᱢ ᱦᱤᱲᱤᱧᱟ ᱵᱟ ᱵᱟᱹᱭ ᱵᱟᱹᱭ ᱛᱮ ᱟᱫ ᱪᱟᱞᱟᱜ ᱞᱮᱠᱟᱢ ᱟᱹᱭᱠᱟᱹᱣᱟ᱾ ᱱᱚᱜᱼᱚᱭ ᱡᱮ ᱞᱚᱠᱥᱚ ᱨᱮᱱᱟᱜ ᱢᱤᱫᱴᱮᱱ ᱠᱟᱛᱷᱟᱧ ᱢᱮᱱᱫᱟ, ᱱᱤᱭᱟᱹ ᱞᱚᱠᱠᱷᱚ ᱟᱢᱟᱜ ᱞᱟᱭᱤᱯᱷ ᱨᱮᱱᱟᱜ ᱡᱟᱦᱟᱱᱟᱜ ᱜᱮ ᱦᱩᱭ ᱫᱟᱲᱮᱭᱟᱜᱼᱟ᱾ ᱟᱢᱟᱜ ᱞᱟᱭᱤᱯᱷ ᱨᱮᱱᱟᱜ ᱠᱩᱪ ᱵᱷᱤ, ᱢᱟᱱᱮ ᱡᱟᱦᱟᱱᱟᱜ ᱜᱮ, ᱟᱢᱟᱜ ᱡᱤᱱᱫᱮᱜᱤ ᱨᱮ ᱡᱟᱦᱟᱱᱟᱜ ᱠᱚᱨᱟᱣ ᱮ ᱢᱮᱱᱫᱟ, ᱡᱟᱦᱟᱱᱟᱜ ᱦᱩᱭᱩᱜ ᱮ ᱢᱮᱱᱫᱟ, ᱡᱟᱦᱟᱱᱟᱜ ᱵᱮᱱᱟᱜ ᱮᱢ ᱢᱮᱱᱫᱟ, ᱟᱢ ᱟᱢᱨᱮᱱ ᱜᱟᱨᱡᱮᱱᱟᱜ ᱛᱮᱫᱚ ᱵᱟᱝ, ᱟᱢᱟᱜ ᱯᱷᱮᱢᱮᱞᱤ ᱨᱮᱱᱟᱜ ᱛᱮᱫᱚ ᱵᱟᱝ, ᱟᱢᱟᱜ ᱴᱤᱪᱟᱨᱟᱜ ᱛᱮᱫᱚ ᱵᱟᱝ, ᱫᱩᱱᱤᱭᱟᱹ ᱨᱮᱱ ᱟᱨ ᱡᱟ ᱦᱚᱲ ᱠᱚ ᱢᱮᱛᱟᱢ ᱠᱟᱱᱟ ᱩᱱᱠᱩᱣᱟᱜ ᱠᱟᱛᱷᱟ ᱞᱮᱠᱟ ᱛᱮᱫᱚ ᱵᱟᱝ, ᱟᱢ ᱟᱢᱟᱜ ᱢᱚᱱᱮ ᱪᱮᱫ ᱮ ᱢᱮᱱᱫᱟ, ᱟᱢᱟᱜ ᱚᱱᱛᱚᱨ ᱪᱮᱫ ᱮ ᱢᱮᱱᱫᱟ, ᱟᱢ ᱪᱮᱫ ᱮᱢ ᱪᱤᱠᱟ ᱫᱟᱲᱮᱭᱟᱜᱼᱟ, ᱟᱢᱟᱜ ᱞᱚᱠᱠᱷᱚ ᱪᱮᱫ ᱠᱟᱱ ᱛᱟᱢᱟ, ᱟᱢ ᱪᱮᱫ ᱠᱚᱨᱟᱣ ᱥᱟᱱᱟᱭᱮᱫ ᱢᱮᱭᱟ, ᱚᱱᱟ ᱜᱮ ᱦᱩᱭᱩᱜ ᱠᱟᱱᱟ ᱟᱢᱟᱜ ᱞᱚᱠᱠᱷᱚ᱾ ᱚᱨᱛᱷᱟᱛ ᱚᱱᱟ ᱟᱢ ᱪᱮᱫ ᱠᱚᱨᱟᱣ ᱥᱟᱱᱟᱭᱮᱫ ᱢᱮᱭᱟ, ᱚᱱᱟ ᱡᱤᱱᱤᱥ ᱡᱩᱫᱤ ᱟᱢᱮᱢ ᱯᱟᱸᱡᱟ ᱠᱮᱫᱟ ᱟᱨ ᱚᱱᱟ ᱡᱤᱱᱤᱥ ᱜᱮ ᱯᱟᱸᱡᱟᱭ ᱩᱪᱤᱛ ᱠᱟᱱ ᱛᱟᱢᱟ, ᱛᱟᱦᱚᱞᱮ ᱠᱤᱱᱛᱩ ᱟᱢ ᱟᱢᱟᱜ ᱞᱚᱠᱠᱷᱚ ᱨᱮ ᱟᱹᱰᱤ ᱩᱥᱟᱹᱨᱟᱢ ᱯᱳᱸᱪᱷᱟᱜᱼᱟ᱾ 3 ᱱᱚᱢᱵᱚᱨ, ᱞᱟᱭᱤᱯᱷ ᱨᱮ ᱟᱢ ᱞᱚᱠᱥᱚ ᱠᱤᱱᱛᱩ ᱚᱵᱚᱥᱥᱳᱭ ᱯᱷᱤᱠᱥᱰ ᱦᱩᱭᱩᱜ ᱛᱟᱢᱟ᱾ ᱞᱟᱭᱤᱯᱷ ᱨᱮ ᱡᱚᱠᱷᱚᱱ ᱟᱢ ᱞᱚᱠᱥᱚ ᱡᱚᱠᱷᱚᱱᱮᱢ ᱯᱷᱤᱠᱥᱰ ᱠᱮᱫᱟ, ᱯᱷᱤᱠᱥ ᱠᱟᱛᱮ ᱟᱢ ᱠᱤᱱᱛᱩ ᱞᱚᱠᱥᱚ ᱠᱤ ᱚᱨ ᱫᱟᱹᱲ ᱦᱩᱭᱩᱜ ᱛᱟᱢᱟ, ᱵᱟ ᱞᱚᱠᱥᱚ ᱠᱤ ᱚᱨ ᱟᱢᱟᱜ ᱞᱟᱭᱤᱯᱷ ᱵᱮᱱᱟᱣ ᱤᱫᱤ ᱦᱩᱭᱩᱜ ᱛᱟᱢᱟ᱾ ᱡᱚᱠᱷᱚᱱ ᱞᱚᱠᱥᱚ ᱟᱢᱮᱢ ᱵᱮᱱᱟᱣ ᱠᱮᱫᱟ, ᱚᱱᱟ ᱞᱚᱠᱥᱚ ᱨᱮ ᱢᱤᱫᱴᱮᱡ ᱡᱤᱱᱤᱥ ᱫᱷᱮᱭᱟᱱ ᱫᱚᱦᱚᱭ ᱦᱩᱭᱩᱜ ᱛᱟᱢᱟ ᱡᱮ ᱟᱢᱟᱜ ᱞᱚᱠᱠᱷᱚ ᱪᱮᱫ ᱠᱟᱱᱟ ᱞᱟᱭᱤᱯᱷ ᱨᱮᱱᱟᱜ, ᱚᱱᱟ ᱞᱚᱠᱠᱷᱚ ᱟᱢ ᱛᱤᱥᱮᱢ ᱮᱪᱤᱵᱟ᱾ ᱚᱨᱛᱷᱟᱛ ᱟᱢᱟᱜ ᱞᱚᱠᱠᱷᱚ ᱠᱟᱱᱟ, ᱢᱟᱱ ᱞᱤᱭᱟ ᱤᱧ ᱢᱤᱫᱴᱮᱱ ᱵᱤᱡᱽᱱᱮᱥᱢᱮᱱ ᱤᱧ ᱵᱮᱱᱟᱣᱟ, ᱢᱤᱫᱴᱮᱱ ᱵᱤᱡᱽᱱᱮᱥᱢᱮᱱ ᱤᱧ ᱵᱮᱱᱟᱜᱼᱟ, ᱢᱤᱫᱴᱮᱱ ᱥᱟᱠᱥᱮᱥᱯᱷᱩᱞ ᱵᱤᱡᱽᱱᱮᱥᱢᱮᱱ ᱤᱧ ᱵᱮᱱᱟᱜᱼᱟ᱾ ᱮᱵᱟᱨ ᱟᱢᱟᱜ ᱞᱚᱠᱥᱚ ᱨᱮ ᱠᱳᱱᱳ ᱞᱤᱢᱤᱴ ᱵᱟᱹᱱᱩᱜ ᱠᱟᱫᱟ ᱡᱮ ᱵᱤᱡᱽᱱᱮᱥᱢᱮᱱ ᱢᱟᱢ ᱵᱮᱱᱟᱜ ᱜᱮᱭᱟ, ᱵᱟᱴ ᱛᱤᱥᱮᱢ ᱵᱮᱱᱟᱜᱼᱟ? 1 ᱢᱟᱥ ᱯᱚᱨ, 1 ᱥᱟᱞ ᱯᱚᱨ, 6 ᱥᱟᱞ ᱯᱚᱨ, ᱥᱮ ᱞᱟᱭᱤᱯᱷ ᱨᱮᱱᱟᱜ ᱞᱟᱥᱴ ᱨᱮ ᱡᱚᱠᱷᱚᱱ ᱟᱢᱟᱜ ᱦᱚᱭᱛᱳ 2-3 ᱥᱟᱞ ᱞᱟᱭᱤᱯᱷ ᱨᱮ ᱟᱢᱟᱜ, ᱚᱨᱛᱷᱟᱛ ᱟᱢᱟᱜ ᱞᱟᱭᱤᱯᱷ ᱨᱮᱱᱟᱜ ᱞᱟᱥᱴ ᱨᱮ 2-3 ᱥᱟᱞ ᱵᱟᱹᱠᱤ ᱢᱮᱱᱟᱜ ᱟᱠᱟᱫᱟ, ᱩᱱ ᱥᱚᱢᱚᱭ ᱟᱢᱟᱜ ᱞᱚᱠᱥᱚᱢ ᱮᱪᱤᱵᱟ, ᱚᱨᱛᱷᱟᱛ ᱩᱱ ᱥᱚᱢᱚᱭ ᱟᱢᱟᱜ ᱞᱚᱠᱥᱚᱢ ᱯᱩᱨᱚᱱ ᱛᱟᱢᱟ᱾ ᱚᱱᱟ ᱟᱢ ᱠᱤᱱᱛᱩ ᱯᱷᱟᱥᱴ ᱨᱮᱜᱮ ᱵᱩᱡᱷᱟᱹᱣ ᱦᱩᱭᱩᱜ ᱛᱟᱢᱟ᱾ ᱠᱟᱨᱚᱱ ᱟᱢ ᱡᱩᱫᱤ ᱱᱤᱭᱟᱹ ᱴᱟᱭᱤᱢ ᱵᱟᱢ ᱥᱮᱴᱤᱝᱟ, ᱛᱟᱦᱚᱞᱮ ᱠᱤᱱᱛᱩ ᱟᱢ ᱡᱤᱱᱫᱮᱜᱤ ᱨᱮᱦᱚᱸ ᱟᱢᱟᱜ ᱞᱚᱠᱥᱚ ᱵᱟᱢ ᱮᱪᱤᱵᱽ ᱫᱟᱲᱮᱭᱟᱜᱼᱟ᱾ ᱠᱟᱨᱚᱱ ᱟᱢᱟᱜ ᱞᱚᱠᱥᱚ ᱡᱩᱫᱤ ᱟᱢ ᱡᱩᱫᱤᱢ ᱢᱮᱱᱟ, ᱤᱧ ᱫᱚᱧ ᱞᱚᱠᱥᱚᱧ ᱴᱟᱨᱜᱮᱴ ᱤᱧ ᱯᱷᱤᱠᱥ ᱠᱟᱫᱟ, ᱵᱟᱴ ᱛᱤᱥ, ᱚᱱᱟ ᱫᱚ ᱵᱟᱹᱧ ᱵᱟᱲᱟᱭᱟ᱾ ᱚᱨᱛᱷᱟᱛ ᱟᱢ ᱛᱟᱲᱟᱢ ᱛᱮᱜᱮ ᱢᱮᱱᱟᱜ ᱢᱮᱭᱟ, ᱛᱟᱲᱟᱢ ᱛᱮᱜᱮ ᱢᱮᱱᱟᱜ ᱢᱮᱭᱟ᱾ ᱚᱨᱛᱷᱟᱛ ᱠᱳᱱᱳ ᱡᱤᱱᱤᱥ ᱡᱚᱠᱷᱚᱱᱮᱢ ᱠᱚᱨᱟᱣ ᱮᱫᱟ, ᱟᱢ ᱠᱚᱨᱟᱣ ᱛᱮᱜᱮ ᱢᱮᱱᱟᱜ ᱢᱮᱭᱟ, ᱵᱟᱝ ᱦᱩᱭᱩᱜ ᱠᱟᱱᱟ, ᱵᱟᱝ ᱦᱩᱭᱩᱜ ᱠᱟᱱᱟ, ᱠᱤᱱᱛᱩ ᱥᱟᱨᱟ ᱞᱟᱭᱤᱯᱷ ᱨᱮ ᱟᱢ ᱪᱮᱥᱴᱟᱭ ᱨᱮᱦᱚᱸ ᱦᱚᱭᱛᱳ ᱞᱟᱥᱴ ᱯᱚᱨᱡᱚᱱᱛᱚ ᱵᱟᱢ ᱮᱪᱤᱵᱽ ᱫᱟᱲᱮᱭᱟᱜ ᱠᱟᱱᱟ᱾ ᱚᱨᱛᱷᱟᱛ ᱚᱱᱟ ᱤᱭᱟᱹᱛᱮ ᱴᱟᱭᱤᱢ ᱟᱹᱰᱤ ᱤᱢᱯᱚᱨᱴᱮᱱᱴ ᱜᱮᱭᱟ ᱟᱢᱟᱜ ᱞᱚᱠᱥᱚ ᱯᱷᱤᱠᱥ ᱨᱮ᱾ ᱚᱨᱛᱷᱟᱛ ᱟᱢ 6 ᱢᱟᱥ ᱨᱮ ᱢᱤᱫᱴᱮᱱ ᱞᱚᱠᱥᱚᱢ ᱮᱪᱤᱵᱟ, ᱥᱮ 1 ᱥᱟᱞ ᱨᱮ ᱢᱤᱫᱴᱮᱱ ᱞᱚᱠᱥᱚᱢ ᱮᱪᱤᱵᱟ, ᱥᱮ 5 ᱥᱟᱞ ᱨᱮ ᱢᱤᱫᱴᱮᱱ ᱞᱚᱠᱥᱚ ᱦᱤᱡᱩᱜᱼᱟ, ᱥᱮᱴᱟ ᱫᱚ ᱟᱢᱟᱜ ᱰᱤᱥᱤᱥᱚᱱ᱾ ᱟᱢ ᱚᱱᱟ ᱡᱤᱱᱤᱥ ᱛᱤᱱᱟᱹᱜ ᱩᱥᱟᱹᱨᱟᱢ ᱠᱷᱚᱡᱚᱜ ᱠᱟᱱᱟ, ᱚᱱᱟ ᱫᱚ ᱟᱢᱟᱜ ᱩᱯᱚᱨ ᱜᱮ ᱰᱤᱯᱮᱱᱰᱚᱜ ᱠᱟᱱᱟ᱾ ᱟᱢ ᱡᱩᱫᱤ ᱢᱤᱫᱴᱮᱡ ᱡᱤᱱᱤᱥ, ᱢᱟᱱ ᱞᱤᱭᱟ, ᱟᱢᱟᱜ ᱡᱩᱫᱤᱧ ᱥᱟᱵ ᱞᱮᱠᱷᱟᱡ ᱢᱤᱫᱴᱮᱡ ᱢᱳᱵᱟᱭᱤᱞ ᱫᱚᱨᱠᱟᱨ ᱟᱢᱟᱜ, ᱮᱵᱟᱨ ᱟᱢ ᱢᱤᱫᱴᱮᱡ ᱥᱠᱨᱤᱱ ᱴᱟᱪ ᱢᱳᱵᱟᱭᱤᱞ ᱫᱚᱨᱠᱟᱨᱟ, ᱵᱷᱟᱜᱮ ᱢᱤᱫᱴᱮᱡ ᱵᱨᱟᱱᱰ ᱨᱮᱱᱟᱜ ᱢᱳᱵᱟᱭᱤᱞ ᱫᱚᱨᱠᱟᱨᱟ, ᱟᱢᱮᱢ ᱴᱟᱨᱜᱮᱴ ᱠᱮᱫᱟ ᱤᱧ ᱫᱚ 10 ᱵᱚᱪᱷᱚᱨ ᱯᱚᱨ ᱢᱤᱫᱴᱮᱡ ᱢᱳᱵᱟᱭᱤᱞ ᱤᱧ ᱦᱟᱛᱟᱣᱟ, ᱛᱟᱦᱚᱞᱮ ᱠᱤᱱᱛᱩ ᱟᱢ ᱚᱴᱳᱢᱮᱴᱤᱠ ᱡᱟᱦᱟᱸᱭ ᱞᱚᱠᱥᱚ ᱵᱟᱠᱚ ᱯᱷᱤᱠᱥ ᱠᱟᱜ ᱛᱟᱦᱮᱱᱟ, ᱩᱱᱠᱩ ᱦᱚᱸ ᱠᱤᱱᱛᱩ ᱟᱢ ᱞᱟᱦᱟᱨᱮ ᱢᱳᱵᱟᱭᱤᱞ ᱠᱚ ᱦᱟᱛᱟᱣᱟ᱾ ᱵᱟᱴ ᱟᱢᱟᱜ ᱞᱚᱠᱥᱚ ᱟᱹᱰᱤ ᱞᱮᱴ ᱜᱮᱭᱟ, ᱚᱱᱟ ᱤᱭᱟᱹᱛᱮ ᱟᱹᱰᱤ ᱛᱟᱭᱱᱚᱢ ᱟᱢ ᱞᱚᱠᱥᱚ ᱨᱮᱢ ᱯᱳᱸᱪᱷᱟᱜ ᱠᱟᱱᱟ᱾ ᱚᱨᱛᱷᱟᱛ ᱦᱚᱲ ᱠᱤᱱᱛᱩ ᱚᱞᱨᱮᱰᱤ ᱟᱢᱟᱜ ᱞᱚᱠᱥᱚ ᱠᱚ ᱫᱟᱵᱟᱣ ᱛᱟᱵ ᱠᱮᱫᱟ᱾ ᱚᱨᱛᱷᱟᱛ ᱚᱱᱟ ᱤᱭᱟᱹᱛᱮ ᱟᱹᱰᱤ ᱩᱥᱟᱹᱨᱟ ᱟᱢᱟᱜ ᱞᱚᱠᱥᱚ ᱡᱟᱛᱮᱢ ᱯᱷᱤᱠᱥ ᱫᱟᱲᱮᱭᱟᱜ, ᱚᱨᱛᱷᱟᱛ ᱟᱹᱰᱤ ᱥᱚᱨᱴᱠᱟᱴ ᱦᱚᱸ ᱵᱟᱝ, ᱡᱟᱛᱮ ᱟᱢ ᱴᱟᱭᱤᱢ ᱮᱢ ᱧᱟᱢ ᱠᱤᱪᱷᱩ ᱟᱢᱟᱜ ᱞᱚᱠᱥᱚ ᱨᱮ ᱯᱳᱸᱪᱷᱟᱜ ᱨᱮᱱᱟᱜ, ᱟᱵᱟᱨ ᱚᱱᱠᱟ ᱞᱮᱠᱟ ᱟᱢᱟᱜ ᱞᱚᱠᱥᱚ ᱯᱷᱤᱠᱥ ᱛᱟᱢ, ᱟᱢᱟᱜ ᱞᱚᱠᱥᱚ ᱯᱷᱤᱠᱥ ᱠᱟᱛᱮ ᱟᱢ ᱠᱤᱱᱛᱩ ᱴᱷᱤᱠ ᱴᱟᱭᱤᱢ ᱵᱟᱭ ᱴᱟᱭᱤᱢ ᱚᱱᱟ ᱡᱤᱱᱤᱥ ᱠᱚᱨᱟᱣ ᱤᱫᱤ ᱢᱮ, ᱛᱟᱦᱚᱞᱮ ᱟᱢ ᱠᱤᱱᱛᱩ ᱚᱱᱟ ᱟᱢᱟᱜ ᱞᱚᱠᱥᱚ ᱨᱮᱢ ᱯᱳᱸᱪᱷᱟᱣ ᱫᱟᱲᱮᱭᱟᱜᱼᱟ᱾ 2 ᱱᱚᱢᱵᱚᱨ ᱡᱮᱴᱟ, ᱥᱮᱴᱟ ᱫᱚ ᱦᱩᱭᱩᱜ ᱠᱟᱱᱟ ᱟᱢᱟᱜ ᱞᱚᱠᱥᱚ ᱨᱮ ᱯᱳᱸᱪᱷᱟᱜ ᱵᱟᱠᱷᱨᱟ ᱛᱮ ᱟᱢ ᱠᱤᱱᱛᱩ ᱚᱵᱚᱥᱥᱳᱭ ᱢᱮᱦᱱᱚᱛ ᱦᱩᱭᱩᱜᱼᱟ᱾ ᱠᱟᱨᱚᱱ ᱫᱩᱱᱤᱭᱟᱹ ᱨᱮ ᱮᱢᱚᱱ ᱠᱳᱱᱳ ᱡᱤᱱᱤᱥ ᱵᱟᱹᱱᱩᱜ ᱠᱟᱫᱟ ᱡᱮ ᱵᱤᱱᱟᱹ ᱢᱮᱦᱱᱚᱛ ᱛᱮ ᱦᱩᱭᱩᱜᱼᱟ᱾ ᱚᱨᱛᱷᱟᱛ ᱟᱢ ᱢᱮᱦᱱᱚᱛ ᱚᱵᱚᱥᱥᱳᱭ ᱫᱚᱨᱠᱟᱨ ᱦᱩᱭᱩᱜ ᱛᱟᱢᱟ, ᱢᱮᱦᱱᱚᱛ ᱚᱵᱚᱥᱥᱳᱭ ᱞᱟᱜᱟᱣ ᱟᱢᱟ᱾ ᱠᱤᱱᱛᱩ ᱢᱤᱫᱴᱮᱡ ᱡᱤᱱᱤᱥ ᱟᱢ ᱥᱚᱵ ᱥᱚᱢᱚᱭ ᱫᱷᱮᱭᱟᱱ ᱦᱩᱭᱩᱜ ᱛᱟᱢᱟ ᱡᱮ ᱢᱮᱦᱱᱚᱛ ᱠᱟᱱ ᱜᱮᱭᱟ ᱟᱢᱟᱜ ᱫᱷᱚᱨᱢᱚ, ᱢᱮᱦᱱᱚᱛ ᱨᱮᱜᱮ ᱟᱢᱟᱜ ᱠᱚᱨᱢᱚ, ᱢᱮᱦᱱᱚᱛ ᱠᱟᱱ ᱜᱮᱭᱟ ᱟᱢᱟᱜ ᱠᱚᱨᱢᱚ, ᱟᱨ ᱢᱮᱦᱱᱚᱛ ᱠᱟᱱ ᱜᱮᱭᱟ ᱟᱢᱟᱜ ᱫᱷᱚᱨᱢᱚ, ᱟᱨ ᱢᱮᱦᱱᱚᱛ ᱨᱮᱜᱮ ᱢᱮᱱᱟᱜ ᱠᱟᱫᱟ ᱟᱢᱟᱜ ᱥᱟᱠᱥᱮᱥ᱾ ᱚᱨᱛᱷᱟᱛ ᱟᱢ ᱠᱤᱱᱛᱩ ᱢᱮᱦᱱᱚᱛ ᱠᱚᱱᱴᱤᱱᱤᱭᱩ ᱠᱚᱨᱟᱣ ᱜᱮ ᱦᱩᱭᱩᱜ ᱛᱟᱢᱟ᱾ 3 ᱱᱚᱢᱵᱚᱨ ᱡᱮᱴᱟ ᱦᱩᱭᱩᱜ ᱠᱟᱱᱟ, 3 ᱱᱚᱢᱵᱚᱨ ᱫᱚ ᱦᱩᱭᱩᱜ ᱠᱟᱱᱟ ᱡᱮ ᱟᱢ ᱡᱮᱢ ᱢᱮᱦᱱᱚᱛᱟ, ᱟᱢᱟᱜ ᱢᱮᱦᱱᱚᱛ ᱨᱮ ᱦᱮᱵᱤ ᱴᱟᱯ ᱦᱩᱭ ᱫᱟᱲᱮᱭᱟᱜᱼᱟ᱾ ᱚᱨᱛᱷᱟᱛ ᱟᱢ ᱡᱚᱠᱷᱚᱱᱮᱢ ᱢᱮᱦᱱᱚᱛᱟ, ᱟᱢ ᱢᱮᱦᱱᱚᱛ ᱨᱮ ᱟᱭᱢᱟ ᱨᱟᱥᱛᱟᱢ ᱧᱟᱢᱟ, ᱵᱟᱴ ᱟᱢ ᱚᱠᱟᱴᱟᱜ ᱨᱟᱥᱛᱟ ᱛᱮᱢ ᱢᱮᱦᱱᱚᱛ ᱞᱮᱠᱷᱟᱡ ᱟᱢ ᱟᱹᱰᱤ ᱩᱥᱟᱹᱨᱟᱢ ᱥᱟᱠᱥᱮᱥᱚᱜᱼᱟ, ᱚᱱᱟ ᱫᱚ ᱠᱤᱱᱛᱩ ᱟᱢ ᱵᱟᱲᱟᱭ ᱵᱟᱹᱱᱩᱜ ᱟᱠᱟᱫ ᱛᱟᱢᱟ᱾ ᱠᱟᱨᱚᱱ ᱟᱢ ᱵᱟᱢ ᱵᱟᱲᱟᱭᱟ ᱥᱟᱠᱥᱮᱥ ᱨᱮᱱᱟᱜ ᱨᱟᱥᱛᱟ ᱪᱮᱫ ᱠᱟᱱᱟ, ᱥᱚᱨᱴᱠᱟᱴ ᱨᱟᱥᱛᱟ ᱪᱮᱫ ᱠᱟᱱᱟ᱾ ᱚᱨᱛᱷᱟᱛ ᱚᱱᱟ ᱤᱭᱟᱹᱛᱮ ᱠᱤᱱᱛᱩ ᱟᱢ ᱢᱮᱦᱱᱚᱛ ᱦᱩᱭᱩᱜ ᱛᱟᱢᱟ ᱡᱚᱛᱚ ᱨᱟᱥᱛᱟ ᱛᱮ᱾ ᱚᱨᱛᱷᱟᱛ ᱟᱢ ᱢᱮᱦᱱᱚᱛ ᱤᱫᱤ ᱦᱩᱭᱩᱜ ᱛᱟᱢᱟ᱾ ᱮᱵᱟᱨ ᱚᱠᱟᱴᱟᱜ ᱨᱟᱥᱛᱟ ᱛᱮᱢ ᱥᱟᱠᱥᱮᱥᱚᱜᱼᱟ, ᱥᱮᱴᱟ ᱫᱚ ᱠᱤᱱᱛᱩ ᱟᱢ ᱵᱟᱢ ᱵᱩᱡᱷᱟᱹᱣ ᱧᱟᱢᱟ᱾ ᱚᱴᱳᱢᱮᱴᱤᱠ ᱠᱤᱱᱛᱩ ᱡᱚᱠᱷᱚᱱᱮᱢ ᱥᱟᱠᱥᱮᱥᱚᱜᱼᱟ, ᱛᱟᱨᱯᱚᱨᱮᱢ ᱵᱩᱡᱷᱟᱹᱣ ᱧᱟᱢᱟ ᱡᱮ ᱱᱤᱭᱟᱹᱴᱟᱜ ᱫᱚ ᱥᱚᱨᱴᱠᱟᱴ ᱨᱟᱥᱛᱟ ᱛᱟᱦᱮᱸ ᱠᱟᱱᱟ᱾ ᱚᱨᱛᱷᱟᱛ ᱟᱢ ᱨᱟᱥᱛᱟ ᱵᱟᱪᱷᱟᱣ ᱨᱮᱱᱟᱜ ᱠᱳᱱᱳ ᱫᱚᱨᱠᱟᱨ ᱵᱟᱹᱱᱩᱜ ᱟᱠᱟᱫ ᱛᱟᱢᱟ᱾ ᱟᱢ ᱢᱮᱦᱱᱚᱛ ᱤᱫᱤᱭ ᱢᱮ, ᱢᱮᱦᱱᱚᱛ ᱜᱮ ᱟᱢ ᱨᱟᱥᱛᱟᱭ ᱩᱫᱩᱜ ᱟᱢᱟ᱾ ᱢᱤᱫᱴᱮᱡ ᱠᱟᱛᱷᱟ ᱢᱮᱱᱟᱜ ᱠᱟᱫᱟ, ᱟᱢ ᱡᱚᱛᱚ ᱫᱩᱨᱮᱢ ᱧᱮᱞ ᱧᱟᱢ ᱮᱫᱟ, ᱛᱤᱱᱟᱹᱜ ᱡᱷᱟᱹᱞ ᱟᱢᱟᱜ ᱮᱠᱥᱯᱤᱨᱤᱭᱮᱱᱥ ᱢᱮᱱᱟᱜ ᱟᱠᱟᱫ ᱛᱟᱢᱟ, ᱛᱤᱱᱟᱹᱜ ᱡᱷᱟᱹᱞ ᱟᱢᱮᱢ ᱫᱟᱲᱮᱭᱟᱜᱼᱟ, ᱩᱱᱟᱹᱜ ᱡᱷᱟᱹᱞ ᱟᱢ ᱠᱟᱹᱢᱤ ᱤᱫᱤ ᱢᱮ᱾ ᱛᱟᱨᱯᱚᱨᱮ ᱧᱮᱞᱟᱢ ᱚᱴᱳᱢᱮᱴᱤᱠ ᱟᱨᱦᱚᱸ ᱥᱟᱺᱜᱤᱧ ᱨᱮᱱᱟᱜ ᱨᱟᱥᱛᱟᱢ ᱧᱮᱞ ᱧᱟᱢᱟ᱾ ᱚᱨᱛᱷᱟᱛ ᱚᱱᱠᱟ ᱞᱮᱠᱟᱛᱮ ᱟᱢ ᱨᱟᱥᱛᱟ ᱠᱤᱱᱛᱩ ᱚᱴᱳᱢᱮᱴᱤᱠ ᱠᱷᱩᱞᱟᱹᱣ ᱪᱟᱞᱟᱜᱼᱟ ᱟᱢ ᱥᱮ ᱟᱢ ᱵᱟᱠᱷᱨᱟ ᱛᱮ, ᱟᱨ ᱟᱢ ᱠᱤᱱᱛᱩ ᱟᱢᱟᱜ ᱞᱚᱠᱥᱥᱚ ᱠᱤ ᱳᱨ ᱟᱢᱮᱢ ᱯᱳᱸᱣᱪᱷᱟᱣ ᱪᱟᱞᱟᱜᱼᱟ᱾ ᱟᱢᱟᱜ ᱞᱚᱠᱥᱥᱚ ᱨᱮ ᱯᱳᱸᱣᱪᱷᱟᱜ ᱵᱟᱠᱷᱨᱟ ᱛᱮ ᱟᱢ ᱠᱤᱱᱛᱩ ᱚᱵᱚᱥᱥᱳᱭ ᱱᱚᱞᱮᱡᱽ ᱦᱟᱛᱟᱣ ᱦᱩᱭᱩᱜ ᱛᱟᱢᱟ, ᱟᱢᱟᱜ ᱜᱮᱭᱟᱱ ᱡᱟᱹᱥᱛᱤ ᱤᱫᱤ ᱦᱩᱭᱩᱜ ᱛᱟᱢᱟ᱾ ᱚᱨᱛᱷᱟᱛ ᱟᱢ ᱜᱮᱭᱟᱱ ᱚᱠᱟ ᱠᱷᱚᱱ ᱧᱟᱢᱟ, ᱥᱮᱴᱟ ᱟᱢ ᱠᱤᱱᱛᱩ ᱥᱮᱸᱫᱽᱨᱟᱭ ᱦᱩᱭᱩᱜ ᱛᱟᱢᱟ, ᱟᱢ ᱜᱮᱭᱟᱱ ᱚᱠᱟ ᱠᱷᱚᱱ ᱧᱟᱢ ᱫᱟᱲᱮ ᱠᱮᱭᱟ᱾ ᱚᱨᱛᱷᱟᱛ ᱱᱤᱭᱟᱹ ᱠᱟᱞ ᱥᱚᱢᱚᱭ ᱨᱮ ᱟᱢ ᱜᱮᱭᱟᱱ ᱚᱠᱟ ᱠᱷᱚᱱ ᱧᱟᱢᱟ, ᱥᱮᱴᱟ ᱫᱚ ᱟᱹᱰᱤ ᱤᱡᱤ ᱜᱮᱭᱟ᱾ ᱠᱟᱨᱚᱱ ᱱᱤᱭᱟᱹ ᱫᱩᱱᱤᱭᱟᱹ ᱨᱮ ᱱᱤᱛᱚᱜ ᱱᱤᱭᱟᱹ ᱢᱩᱦᱩᱨᱛᱮ ᱟᱢ ᱠᱤᱱᱛᱩ ᱟᱭᱢᱟ ᱡᱟᱭᱜᱟ ᱠᱷᱚᱱ ᱜᱮᱭᱟᱱᱮᱢ ᱧᱟᱢ ᱫᱟᱲᱮᱭᱟᱜᱼᱟ᱾ ᱟᱢ ᱟᱭᱢᱟ ᱠᱤᱛᱟᱵᱮᱢ ᱯᱟᱲᱦᱟᱣ ᱫᱟᱲᱮᱭᱟᱜᱼᱟ, ᱚᱸᱰᱮ ᱠᱷᱚᱱ ᱟᱭᱢᱟ ᱨᱚᱠᱚᱢ ᱜᱮᱭᱟᱱᱮᱢ ᱧᱟᱢᱟ᱾ ᱛᱟᱨᱯᱚᱨᱮ ᱱᱤᱛᱚᱜ ᱥᱳᱥᱟᱞ ᱢᱤᱰᱤᱭᱟ ᱡᱩᱜᱽ ᱠᱟᱱᱟ, ᱚᱨᱛᱷᱟᱛ ᱟᱢ ᱢᱳᱵᱟᱭᱤᱞ ᱨᱤᱥᱟᱨᱪ ᱠᱟᱛᱮ, ᱢᱳᱵᱟᱭᱤᱞ ᱥᱟᱨᱪ ᱠᱟᱛᱮ ᱟᱭᱢᱟ ᱨᱚᱠᱚᱢ ᱱᱚᱞᱮᱡᱮᱢ ᱡᱟᱹᱥᱛᱤᱭᱟ᱾ ᱟᱢ ᱠᱤᱱᱛᱩ ᱞᱟᱭᱤᱯᱷ ᱨᱮᱱᱟᱜ ᱦᱟᱨ ᱥᱚᱞᱩᱥᱚᱱ ᱟᱢᱮᱢ ᱧᱟᱢ ᱫᱟᱲᱮᱭᱟᱜᱼᱟ᱾ ᱚᱱᱮ ᱠᱚ ᱢᱮᱱ ᱞᱮᱠᱟ 98% ᱥᱚᱞᱩᱥᱚᱱᱮᱢ ᱧᱟᱢᱟ ᱟᱢᱟᱜ ᱢᱳᱵᱟᱭᱤᱞ ᱠᱷᱚᱱ᱾ ᱚᱨᱛᱷᱟᱛ ᱟᱢ ᱟᱢᱟᱜ ᱞᱚᱠᱥᱥᱚ ᱨᱮ ᱯᱳᱸᱣᱪᱷᱟᱜ ᱵᱟᱠᱷᱨᱟ ᱛᱮ ᱟᱢ ᱠᱤᱱᱛᱩ ᱟᱭᱢᱟ ᱨᱚᱠᱚᱢ ᱱᱚᱞᱮᱡᱽ ᱡᱟᱹᱥᱛᱤ ᱦᱩᱭᱩᱜ ᱛᱟᱢᱟ᱾ ᱟᱨ ᱪᱤᱠᱟᱹᱛᱮᱢ ᱡᱟᱹᱥᱛᱤᱭᱟ, ᱚᱱᱟ ᱟᱢ ᱠᱤᱱᱛᱩ ᱥᱚᱵ ᱥᱚᱢᱚᱭ ᱥᱮᱸᱫᱽᱨᱟ ᱨᱮᱜᱮ ᱛᱟᱦᱮᱱ ᱦᱩᱭᱩᱜ ᱛᱟᱢᱟ᱾ ᱢᱤᱫᱴᱮᱱ ᱦᱚᱲ ᱪᱤᱠᱟᱹᱛᱮ ᱥᱟᱠᱥᱮᱥᱚᱜᱼᱟ, ᱚᱱᱠᱟ ᱞᱮᱠᱟ ᱡᱮ ᱴᱨᱮᱱᱤᱝ ᱨᱮᱱᱟᱜ ᱯᱷᱮᱥᱤᱞᱤᱴᱤᱥ ᱤᱧ ᱵᱮᱱᱟᱣ ᱠᱟᱫᱟ᱾ ᱪᱚᱞᱚ ᱟᱢ ᱯᱟᱸᱡᱟ ᱤᱫᱤᱧ ᱢᱮ, ᱟᱢ ᱤᱧ ᱯᱷᱚᱞᱳᱭᱤᱧ ᱢᱮ, ᱞᱟᱥᱴ ᱯᱚᱨᱡᱚᱱᱛᱚᱢ ᱧᱮᱞᱟ, ᱟᱢ ᱠᱤᱱᱛᱩ ᱥᱟᱠᱥᱮᱥ ᱨᱟᱥᱛᱟ ᱨᱮᱢ ᱪᱟᱞᱟᱜᱼᱟ᱾ ᱛᱚ ᱟᱢ ᱚᱵᱚᱥᱥᱳᱭ ᱟᱨᱦᱚᱸ ᱱᱚᱝᱠᱟ ᱞᱮᱠᱟᱱ ᱟᱭᱢᱟ ᱵᱷᱤᱰᱤᱭᱳ, ᱥᱟᱠᱥᱮᱥ ᱨᱮᱱᱟᱜ ᱵᱷᱤᱰᱤᱭᱳ ᱧᱟᱢ ᱵᱟᱠᱷᱨᱟ ᱛᱮ ᱟᱢ ᱪᱮᱱᱮᱞ ᱠᱤᱱᱛᱩ ᱚᱵᱚᱥᱥᱳᱭ ᱥᱟᱵᱥᱠᱨᱟᱭᱤᱵ ᱠᱟᱢ ᱟᱨ ᱱᱳᱴᱤᱯᱷᱤᱠᱮᱥᱚᱱ ᱚᱱ ᱫᱚᱦᱚ ᱠᱟᱢ᱾ ᱟᱨ ᱡᱩᱫᱤ ᱵᱷᱤᱰᱤᱭᱳ ᱧᱮᱞ ᱠᱟᱛᱮ ᱢᱚᱡᱮᱢ ᱟᱹᱭᱠᱟᱹᱣ ᱠᱮᱫᱟ, ᱛᱟᱦᱚᱞᱮ ᱚᱵᱚᱥᱥᱳᱭ ᱞᱟᱭᱤᱠ ᱢᱮ ᱟᱨ ᱟᱢᱟᱜ ᱢᱚᱱᱮ ᱞᱮᱠᱟᱱ ᱵᱷᱤᱰᱤᱭᱳ, ᱚᱨᱛᱷᱟᱛ ᱟᱢ ᱚᱠᱟᱴᱟᱜ ᱮᱢ ᱠᱷᱚᱡᱚᱜ ᱠᱟᱱᱟ ᱚᱱᱠᱟ ᱞᱮᱠᱟᱱ ᱵᱷᱤᱰᱤᱭᱳ ᱡᱩᱫᱤ ᱵᱮᱱᱟᱣ ᱮᱢ ᱠᱷᱚᱡᱚᱜ ᱠᱟᱱ ᱠᱷᱟᱡ ᱥᱮ ᱥᱮᱸᱫᱽᱨᱟᱭᱮᱫ ᱠᱟᱱ ᱠᱷᱟᱡ, ᱛᱟᱦᱚᱞᱮ ᱟᱢ ᱠᱤᱱᱛᱩ ᱠᱚᱢᱮᱱᱴ ᱠᱟᱛᱮ ᱞᱟᱹᱭᱟᱹᱧ ᱢᱮ᱾ ᱛᱟᱦᱚᱞᱮ ᱤᱧᱤᱧ ᱪᱮᱥᱴᱟᱭᱟ ᱟᱢ ᱞᱮᱠᱟᱱ ᱵᱷᱤᱰᱤᱭᱳ, ᱟᱢ ᱵᱟᱠᱷᱨᱟ ᱵᱷᱤᱰᱤᱭᱳ ᱵᱮᱱᱟᱣ᱾ ᱟᱨ ᱞᱟᱥᱴ ᱨᱮ ᱠᱤᱱᱛᱩ ᱱᱤᱭᱟᱹ ᱵᱷᱤᱰᱤᱭᱳ ᱧᱮᱞ ᱠᱟᱛᱮ ᱚᱵᱚᱥᱥᱳᱭ ᱡᱟᱹᱥᱛᱤ ᱥᱮ ᱡᱟᱹᱥᱛᱤ ᱥᱟᱱᱛᱟᱲ ᱦᱚᱯᱚᱱ ᱴᱷᱮᱱ ᱥᱮᱭᱟᱨ ᱢᱮ, ᱟᱨ ᱡᱟᱛᱮ ᱦᱚᱲ ᱠᱚ ᱵᱩᱡᱷᱟᱹᱣ ᱧᱟᱢ, ᱠᱷᱟᱹᱞᱤ ᱟᱢ ᱢᱚᱛᱚ ᱥᱟᱠᱥᱮᱥ ᱞᱮᱱᱠᱷᱟᱱ ᱫᱚ ᱵᱟᱝ ᱦᱩᱭᱩᱜᱼᱟ, ᱟᱨᱦᱚᱸ ᱫᱩᱱᱤᱭᱟᱹ ᱨᱮᱱ ᱡᱚᱛᱚ ᱦᱚᱲ ᱥᱟᱠᱥᱮᱥ ᱦᱩᱭᱩᱜᱼᱟ, ᱛᱚᱵᱮ ᱠᱤᱱᱛᱩ ᱟᱵᱚ ᱤᱱᱰᱤᱭᱟ ᱜᱨᱳᱛᱷᱚᱜᱼᱟ, ᱟᱨ ᱵᱟᱠᱷᱟᱡ ᱫᱚ ᱤᱱᱠᱟᱹ ᱜᱮ ᱛᱟᱦᱮᱱᱟ᱾ ᱚᱨᱛᱷᱟᱛ ᱟᱵᱚ ᱵᱚᱱ ᱪᱮᱥᱴᱟᱭᱟ ᱡᱮ ᱤᱧᱤᱧ ᱥᱟᱠᱥᱮᱥᱚᱜᱼᱟ, ᱚᱱᱟ ᱥᱚᱸᱜᱮ ᱥᱚᱸᱜᱮ ᱛᱮ ᱤᱱᱰᱤᱭᱟ ᱦᱚᱸᱧ ᱜᱨᱳᱛᱷᱟ᱾ ᱚᱨᱛᱷᱟᱛ ᱤᱧᱤᱧ ᱥᱟᱠᱥᱮᱥᱚᱜᱼᱟ, ᱟᱞᱮᱭᱟᱜ ᱯᱷᱮᱢᱮᱞᱤᱧ ᱥᱟᱠᱥᱮᱥᱟ, ᱟᱞᱮ ᱟᱹᱛᱩᱧ ᱥᱟᱠᱥᱮᱥᱟ, ᱤᱱᱰᱤᱭᱟᱧ ᱰᱮᱵᱷᱞᱚᱯᱟ᱾ ᱚᱨᱛᱷᱟᱛ ᱢᱮᱱ ᱞᱚᱠᱥᱚ ᱠᱟᱱᱟ ᱤᱧ ᱤᱱᱰᱤᱭᱟᱧ ᱰᱮᱵᱷᱞᱚᱯᱟ᱾